ᱱᱟᱣᱟ ᱱᱟᱣᱟ ᱨᱟᱥᱛᱟ ᱵᱮᱱᱟᱣ ᱞᱟᱹᱜᱤᱫ ᱢᱟᱨᱮ ᱨᱟᱥᱛᱟ ᱠᱚ ᱨᱟᱹᱯᱩᱫᱮᱜᱼᱟ ᱰᱟᱢᱯᱟᱨ ᱛᱮ᱾ ᱟᱨ ᱱᱚᱜᱼᱚ ᱱᱚᱝᱠᱟᱱ ᱯᱷᱟᱱᱥᱮᱱ ᱴᱟᱺᱰᱤ ᱨᱮ ᱦᱮᱡ ᱠᱟᱛᱮ ᱠᱚᱲᱟ ᱠᱚᱣᱟᱜ ᱢᱚᱱᱮ ᱵᱟᱹᱲᱤᱡᱚᱜ ᱠᱟᱱᱟ ᱠᱩᱲᱤ ᱠᱚᱣᱟᱜ ᱴᱮᱢᱯᱟᱨ ᱛᱮ᱾ ᱦᱮᱸ ᱪᱮ? ᱢᱟᱱᱮ ᱨᱚᱲ ᱜᱮ ᱵᱟᱠᱚ ᱨᱚᱲᱟᱢᱟ᱾ ᱥᱮ ᱪᱮᱫ ᱭᱟ? ᱠᱚᱲᱟ ᱠᱚ, ᱡᱟᱦᱟᱸ ᱞᱮᱠᱟ ᱠᱩᱞᱤᱭᱮᱢ ᱥᱮ, ᱪᱮᱫ ᱞᱮᱠᱟ ᱯᱮᱲᱟ ᱦᱚᱲ ᱱᱟᱯᱟᱭ ᱜᱮ? ᱮᱴᱟᱜ ᱥᱮᱫ ᱮ ᱠᱚᱭᱟ, ᱱᱩᱭ ᱫᱩᱣᱟᱹᱨ ᱨᱟᱯᱟᱜ ᱦᱮᱨᱮᱞ ᱠᱟᱱᱟᱭ᱾ ᱱᱚᱜᱼᱚ ᱱᱟ ᱜᱮ ᱡᱩᱫᱤ ᱮᱴᱟᱜ ᱮ ᱢᱮᱛᱟᱭ ᱠᱷᱟᱡ, "ᱠᱤ ᱜᱳ, ᱠᱮᱢᱚᱱ ᱟᱪᱷᱳ?" ᱞᱟᱸᱫᱟ ᱟᱛᱮ, "ᱦᱮᱸ, ᱵᱷᱟᱞᱚ ᱟᱪᱷᱤ ᱛᱚ?" ᱵᱟᱹᱵᱩ, ᱴᱷᱤᱠ ᱜᱮᱠᱚ ᱢᱮᱱᱟ᱾ ᱚᱱᱟᱛᱤᱧ ᱢᱮᱱᱟ, ᱪᱮᱫ ᱠᱚ ᱢᱮᱱ ᱠᱟᱫᱟ? ᱚᱠᱚᱭᱴᱟᱜ ᱤᱧ ᱫᱩᱥᱟᱹᱣ ᱯᱮ ᱦᱟᱭ, ᱱᱮᱛᱟᱨ ᱢᱟ ᱡᱩᱜᱽ ᱜᱮ ᱵᱚᱫᱚᱞ ᱟᱠᱟᱱ᱾ ᱦᱮᱸ ᱪᱮ? ᱢᱮᱱᱟ ᱠᱚ, ᱨᱟᱦᱞᱟ ᱨᱤᱢᱤᱞ ᱫᱚᱭ ᱚᱴᱟᱝ ᱵᱟᱲᱟᱭ ᱠᱟᱱ ᱜᱚᱴᱟ, ᱠᱩᱸᱫᱽᱨᱤ ᱱᱟᱹᱲᱤ ᱫᱚᱭ ᱯᱟᱸᱡᱟᱭᱮᱫᱼᱟ ᱡᱷᱟᱴᱟ, ᱟᱨ ᱱᱟᱦᱟᱜ ᱠᱚᱲᱟ ᱠᱩᱲᱤ ᱫᱚᱠᱚ ᱢᱮᱱᱟ, "ᱯᱚᱴᱟᱣᱮᱭᱟᱹᱧ ᱚᱠᱚᱭᱴᱟᱜ?" ᱟᱨ ᱱᱮᱛᱟᱨ ᱢᱟ ᱠᱩᱲᱤ ᱢᱟᱛᱚ ᱫᱟᱱ ᱫᱟᱱ, ᱠᱚᱲᱟ ᱢᱟᱛᱚ ᱠᱷᱟᱱ ᱠᱷᱟᱱ, ᱚᱠᱚᱭᱴᱟᱜ ᱤᱧ ᱫᱳᱥ ᱯᱮ ᱡᱩᱜᱽ ᱜᱮ ᱵᱚᱫᱚᱞ ᱟᱠᱟᱱ᱾ ᱟᱨᱮ ᱱᱮᱛᱟᱨ ᱢᱟ ᱵᱩᱰᱷᱤ ᱠᱚᱠᱚ ᱠᱩᱲᱤᱜ ᱠᱟᱱ, ᱟᱹᱰᱤ ᱠᱚ ᱰᱤᱥᱠᱚᱜ ᱠᱟᱱ, ᱟᱨ ᱦᱟᱲᱟᱢ ᱠᱚᱦᱚᱸ ᱠᱚᱢ ᱫᱚ ᱵᱟᱝ, ᱵᱤᱞᱤ ᱩᱵ ᱦᱮᱸᱫᱮ ᱠᱟᱛᱮ ᱠᱚ ᱠᱷᱚᱡᱚᱜ ᱠᱟᱱ ᱠᱩᱲᱤ ᱯᱚᱴᱟᱣ ᱨᱟᱱ᱾ ᱵᱟᱹᱵᱩ, ᱧᱮᱞ ᱫᱚ ᱚᱠᱟᱨᱮ ᱦᱮᱡ ᱟᱠᱟᱱᱟ? ᱦᱮᱸ ᱪᱮ? ᱚᱱᱟ ᱛᱮᱠᱚ ᱢᱮᱱᱟ, ᱨᱟᱥᱟ ᱠᱷᱟᱹᱛᱤᱨ ᱧᱮᱞᱮ ᱰᱩᱢᱩᱨ ᱵᱟᱦᱟ ᱨᱮᱠᱚ ᱛᱟᱹᱠᱤᱡᱚᱜᱼᱟ, ᱟᱨ ᱱᱟᱦᱟᱜ ᱡᱤᱱᱛᱮᱱ ᱠᱩᱲᱤ ᱧᱮᱞᱛᱮ ᱢᱤᱫ ᱵᱟᱨ ᱦᱟᱲᱟᱢ ᱦᱚᱸ ᱛᱮᱨᱮ ᱱᱟᱢ ᱠᱚ ᱱᱟᱹᱠᱤᱡᱚᱜᱼᱟ᱾ ᱦᱮᱸ ᱪᱮ? ᱚᱠᱟᱨᱮ ᱥᱮᱨᱮᱧ ᱵᱤᱱ ᱪᱟᱹᱞᱩ ᱠᱮᱫᱟ, ᱥᱟᱜᱚᱨ ᱫᱟ? ᱛᱟᱦᱞᱮ ᱪᱮᱫ ᱥᱮᱨᱮᱧ ᱠᱟᱱᱟ? ᱳᱭ, ᱤᱭᱩᱴᱩᱵᱽ ᱯᱮ ᱪᱟᱞᱟᱣ ᱫᱟ ᱵᱷᱟᱭᱟ? ᱱᱩᱠᱩ ᱠᱟᱱᱟ ᱠᱚ, ᱱᱩᱠᱩ ᱠᱚ᱾ ᱵᱟᱹᱵᱩ, ᱟᱞᱮ ᱫᱚ ᱚᱱᱠᱟ ᱰᱷᱟᱠ ᱰᱷᱩᱠ ᱟᱹᱰᱤ ᱫᱚ ᱚᱠᱟᱨᱮ ᱥᱟᱰᱮ ᱠᱟᱱᱟ? ᱱᱩᱭᱴᱟᱜ ᱜᱤᱫᱽᱨᱟᱹ ᱫᱚ ᱱᱟᱣᱟ ᱜᱮᱭᱟ, ᱚᱱᱟ ᱦᱚᱛᱮᱡ ᱛᱮ ᱥᱟᱰᱮ ᱦᱚᱪᱚ ᱠᱟᱜᱼᱟ᱾ ᱵᱷᱟᱹᱜᱤ ᱯᱮ ᱠᱮᱢᱨᱟᱢᱮᱱ ᱚᱠᱚᱭ ᱠᱚ ᱵᱮᱱᱟᱜᱼᱟ, ᱵᱟᱲᱟᱭᱟᱢ ᱜᱤᱫᱽᱨᱟᱹ? ᱡᱟᱦᱟᱸᱭ ᱟᱹᱰᱤ ᱦᱩᱰᱤᱧ ᱠᱷᱚᱱ ᱮᱴᱟᱜ ᱚᱲᱟᱜ ᱨᱮ, ᱡᱟᱦᱟᱸ ᱚᱲᱟᱜ ᱨᱮ ᱠᱩᱲᱤ ᱠᱚ ᱛᱟᱦᱮᱱᱟ, ᱠᱚ ᱩᱭᱩᱝ ᱪᱩᱸᱰᱩ, ᱩᱱᱠᱩ ᱫᱚ ᱵᱷᱟᱹᱜᱤ ᱠᱮᱢᱨᱟᱢᱮᱱ ᱠᱚ ᱵᱮᱱᱟᱜᱼᱟ᱾ ᱴᱷᱤᱠ ᱜᱮᱭᱟ? ᱟᱵᱟᱨ ᱪᱤᱠᱟᱹ ᱵᱟᱲ ᱦᱩᱭᱱᱟ? ᱵᱚᱱᱫᱚᱭ ᱯᱮ ᱥᱮ ᱮᱴᱟ᱾ ᱵᱟᱹᱵᱩ ᱫᱚ ᱪᱤᱠᱟᱹ ᱦᱚᱪᱚᱭᱮᱫᱟ? ᱟᱞᱚᱯᱮ ᱞᱟᱹᱭᱟ᱾ ᱚᱱᱟᱛᱮ ᱪᱮᱫ ᱠᱚ ᱢᱮᱱ ᱠᱟᱫᱟ? ᱢᱮᱱ ᱠᱟᱫᱟ ᱠᱚ, ᱨᱮᱭᱟᱲ ᱫᱟᱠᱟ ᱞᱟᱹᱜᱤᱫ ᱫᱚ ᱞᱟᱜᱟᱜᱼᱟ ᱵᱩᱞᱩᱝ, ᱟᱨ ᱯᱟᱱ ᱞᱟᱹᱜᱤᱫ ᱫᱚ ᱞᱟᱜᱟᱜᱼᱟ ᱪᱩᱱ᱾ ᱛᱚᱵᱮ ᱫᱩᱞᱟᱹᱲ ᱞᱟᱹᱜᱤᱫ ᱫᱚ ᱪᱮᱫ ᱞᱟᱜᱟᱜᱼᱟ? ᱢᱮᱱ ᱠᱟᱫᱟ ᱠᱚ, ᱫᱩᱞᱟᱹᱲ ᱞᱟᱹᱜᱤᱫ ᱫᱚ ᱢᱚᱱᱮᱨ ᱢᱚᱛᱚ ᱢᱚᱱ ᱞᱟᱜᱟᱜᱼᱟ, ᱟᱨ ᱮᱲᱮ ᱫᱩᱞᱟᱹᱲ ᱞᱟᱹᱜᱤᱫ ᱫᱚ ᱫᱷᱚᱱ ᱢᱮᱱᱫᱚ ᱴᱟᱠᱟ ᱞᱟᱜᱟᱜᱼᱟ᱾ ᱦᱮᱸ ᱪᱮ? ᱚᱱᱟᱛᱤᱧ ᱢᱮᱱᱟ, ᱱᱮᱛᱟᱨ ᱧᱮᱞ ᱯᱮ, ᱠᱩᱲᱤ ᱠᱚᱢᱟ ᱡᱚᱛᱚ ᱠᱚᱜᱮ ᱵᱤᱭᱩᱴᱤ, ᱟᱨ ᱛᱤᱱᱟᱹᱜ ᱪᱮᱦᱨᱟ ᱞᱩᱠ, ᱢᱟᱱᱮ ᱵᱤᱭᱩᱴᱤ ᱯᱟᱨᱞᱟᱨ ᱨᱮ ᱥᱮᱱ ᱠᱟᱛᱮ ᱡᱚᱛᱚ ᱜᱮᱢ ᱧᱮᱞ ᱠᱚᱣᱟ ᱮᱥᱮᱞ ᱜᱮ, ᱟᱹᱰᱤ ᱢᱚᱡᱽ, ᱱᱟᱯᱟᱭ ᱡᱤᱱᱤᱥ ᱠᱟᱱᱟ, ᱦᱮᱸ ᱪᱮ? ᱚᱱᱟᱛᱤᱧ ᱢᱮᱱᱟ, ᱱᱮᱛᱟᱨ ᱠᱩᱲᱤ ᱠᱚ ᱧᱮᱞ ᱠᱚᱢ, ᱡᱚᱛᱚ ᱠᱚᱢᱟ ᱵᱤᱭᱩᱴᱤ, ᱛᱤᱱᱟᱹᱜ ᱪᱮᱦᱨᱟ ᱞᱩᱠ, ᱟᱨ ᱵᱚᱦᱚᱜ ᱥᱮᱫ ᱮᱢ ᱠᱚᱭᱚᱜ ᱞᱮᱠᱷᱟᱱ ᱥᱤᱢ ᱯᱟᱥᱠᱟ ᱩᱵ, ᱦᱮᱸ ᱪᱮ? ᱠᱚᱲᱟ ᱠᱚᱦᱚᱸ ᱠᱚᱢ ᱫᱚ ᱵᱟᱝ, ᱢᱮᱱᱟᱜ ᱟᱠᱟᱫ ᱠᱚᱣᱟ ᱜᱚᱡᱽᱱᱤ ᱵᱟᱠᱷᱟᱱ ᱛᱮᱨᱮ ᱱᱟᱢ᱾ ᱚᱱᱟ ᱛᱮᱜᱮ ᱛᱚ ᱱᱟᱦᱟᱜ ᱵᱟᱹᱵᱩ ᱢᱟᱹᱭ ᱛᱟᱠᱚ ᱠᱚ ᱫᱩᱞᱟᱹᱲᱤᱜᱼᱟ ᱯᱷᱳᱱ ᱠᱷᱚᱡ, ᱢᱚᱱ ᱠᱷᱚᱡ ᱫᱚ ᱵᱟᱝ᱾ ᱟᱫᱚ ᱚᱱᱟᱛᱤᱧ ᱢᱮᱱᱟ, ᱥᱤᱥᱤᱨ ᱛᱮᱜᱮ ᱦᱩᱲᱩ ᱦᱩᱭᱩᱜᱼᱟ, ᱥᱮᱨᱢᱟ ᱫᱟᱜ ᱵᱟᱝ ᱦᱩᱭ ᱞᱮᱱᱠᱷᱟᱱ, ᱟᱨ ᱯᱷᱳᱱ ᱛᱮᱜᱮ ᱫᱩᱞᱟᱹᱲ ᱦᱩᱭᱩᱜᱼᱟ, ᱠᱚᱲᱟ ᱠᱩᱲᱤ ᱵᱟᱯᱮ ᱥᱩᱨ ᱞᱮᱱᱠᱷᱟᱱ᱾ ᱚᱱᱟ ᱛᱮᱠᱚ ᱢᱮᱱ ᱠᱟᱫᱟ, ᱫᱟᱨᱮᱢ ᱨᱚᱦᱚᱭ ᱞᱮᱠᱷᱟᱱ ᱫᱟᱜ ᱫᱚ ᱫᱩᱞ ᱦᱩᱭᱩᱜ ᱜᱮᱭᱟ, ᱟᱨ ᱫᱩᱞᱟᱹᱲ ᱡᱤᱭᱟᱹᱲ ᱫᱚᱦᱚᱭ ᱞᱟᱹᱜᱤᱫ ᱠᱚᱲᱟ ᱠᱩᱲᱤ ᱦᱚᱸ ᱥᱩᱨᱩᱜ ᱦᱩᱭᱩᱜ ᱜᱮᱭᱟ᱾ ᱛᱚ ᱡᱟᱭᱦᱳᱠ, ᱱᱤᱛᱚᱜ ᱫᱚ ᱵᱟᱹᱧ ᱵᱟᱲᱟᱭᱟ ᱚᱠᱚᱭᱴᱟᱜ ᱵᱚᱱ ᱥᱩᱨᱩᱜᱼᱟ ᱥᱮ ᱵᱟᱝ᱾ ᱛᱚ ᱫᱮᱞᱟ ᱱᱤᱛᱚᱜ ᱫᱚ ᱟᱵᱚ ᱠᱚ ᱞᱟᱜᱟᱛᱮ ᱧᱮᱞ ᱦᱩᱭᱩᱜ ᱠᱤᱱ ᱡᱟᱦᱟᱸᱭ ᱯᱩᱭᱞᱩ ᱰᱮᱱᱥᱟᱨ ᱦᱤᱥᱟᱹᱵ ᱛᱮᱠᱤᱱ ᱦᱮᱡ ᱞᱮᱱ ᱵᱟᱹᱵᱩ ᱠᱮᱫᱟᱨ ᱥᱟᱶᱛᱮ ᱢᱟᱹᱭ ᱟᱞᱤᱥᱟ᱾ ᱢᱟ ᱟᱵᱚ ᱦᱚᱸ ᱚᱠᱛᱚ ᱟᱞᱚᱵᱚᱱ ᱵᱤᱞᱚᱢᱟ, ᱫᱮᱞᱟ ᱟᱹᱰᱤ ᱩᱥᱟᱹᱨᱟ ᱥᱴᱮᱡ ᱛᱮᱧ ᱱᱮᱣᱛᱟ ᱠᱮᱫ ᱯᱮᱭᱟ᱾ ᱫᱮᱞᱟ ᱵᱟᱹᱵᱩ ᱜᱤᱫᱽᱨᱟᱹ᱾